ᱥᱟᱱᱟᱢ ᱠᱚ ᱥᱟᱹᱜᱩᱱ ᱫᱟᱨᱟᱢ ᱥᱳᱢᱱᱟᱛᱷ ᱮᱢ ᱚᱯᱷᱤᱥᱤᱭᱟᱞ ᱤᱭᱩᱴᱩᱵᱽ ᱪᱮᱱᱮᱞ ᱛᱮ᱾ ᱛᱮᱦᱮᱧ ᱢᱤᱫᱴᱟᱝ ᱱᱮᱣᱛᱟ ᱜᱤᱨᱟᱹ ᱵᱷᱤᱰᱤᱭᱳ ᱛᱤᱧ ᱥᱟᱹᱜᱩᱱ ᱫᱟᱨᱟᱢᱮᱫ ᱯᱮᱭᱟ, ᱤᱧ ᱜᱮ ᱥᱳᱢᱱᱟᱛᱷ᱾ ᱡᱟᱦᱟᱸ ᱢᱟᱲᱟᱝ ᱤᱧ ᱟᱲᱟᱜ ᱞᱮᱫ ᱛᱟᱦᱮᱱ ᱢᱤᱫᱴᱟᱝ ᱱᱮᱣᱛᱟ ᱜᱤᱨᱟᱹ, ᱚᱱᱟ ᱨᱮᱜᱮ ᱚᱠᱚᱭ ᱚᱠᱚᱭ ᱫᱚᱞ ᱠᱚᱠᱚ ᱦᱮᱡ ᱥᱮᱴᱮᱨ ᱟᱠᱟᱱᱟ, ᱚᱱᱟ ᱯᱷᱩᱴᱵᱚᱞ ᱴᱩᱨᱱᱟᱢᱮᱱᱴ ᱵᱟᱨᱮ ᱛᱮᱜᱮ ᱟᱯᱮ ᱠᱚ ᱥᱟᱢᱟᱝ ᱨᱤᱧ ᱞᱟᱹᱭ ᱥᱚᱫᱚᱨᱟ, ᱚᱠᱚᱭ ᱚᱠᱚᱭ ᱫᱚᱞ ᱠᱚᱠᱚ ᱦᱮᱡ ᱥᱮᱴᱮᱨ ᱟᱠᱟᱱᱟ᱾ ᱛᱚᱵᱮ ᱥᱟᱯᱲᱟᱣ ᱟᱠᱟᱱ 21 ᱥᱮᱨᱢᱟ ᱯᱩᱨᱟᱹᱣ ᱥᱚᱦᱤᱫ ᱜᱳᱨᱟᱪᱟᱸᱫᱽ ᱥᱤᱝ ᱢᱮᱢᱳᱨᱤᱭᱟᱞ ᱯᱷᱩᱴᱵᱚᱞ ᱴᱩᱨᱱᱟᱢᱮᱱᱴ 2025 ᱥᱟᱯᱲᱟᱣ ᱨᱮ NSBYS ᱨᱚᱝᱜᱟᱢᱟᱴᱤᱭᱟ, ᱥᱟᱢᱟᱠᱷᱩᱱᱴᱟ, ᱢᱚᱭᱩᱨᱵᱷᱚᱸᱡᱽ ᱯᱞᱮᱜᱨᱟᱣᱩᱱᱰ, ᱨᱟᱝᱜᱟᱢᱟᱴᱤᱭᱟ ᱯᱞᱮᱜᱨᱟᱣᱩᱱᱰ ᱨᱮ ᱠᱷᱮᱞ ᱫᱚ ᱦᱩᱭᱩᱜᱼᱟ᱾ ᱟᱨ ᱰᱮᱴ ᱫᱚ ᱦᱩᱭᱩᱜ ᱠᱟᱱᱟ 6/8/2025 ᱟᱨ 7/8/2025, ᱵᱟᱨ ᱢᱟᱦᱟᱨᱤ ᱯᱷᱩᱴᱵᱚᱞ ᱠᱷᱮᱞᱳᱰ ᱦᱮᱯᱨᱟᱣ᱾ ᱫᱚᱞ ᱠᱚᱫᱚ ᱠᱚ ᱦᱩᱭᱩᱜ ᱠᱟᱱᱟ, ᱯᱩᱭᱞᱩ ᱢᱮᱪ ᱠᱷᱮᱞ ᱞᱟᱹᱜᱤᱫ ᱫᱟᱣ ᱠᱤᱱ ᱧᱟᱢ ᱟᱠᱟᱫᱼᱟ KFA ᱠᱮᱸᱫᱩᱣᱟ FC, ᱩᱱᱤ ᱛᱩᱞᱩᱡ ᱥᱤᱠᱟᱹᱨᱤᱭᱟᱹ ᱢᱚᱦᱟᱠᱩᱲ ᱵᱨᱟᱫᱟᱨᱥ FC ᱜᱳᱣᱰᱟᱥᱚᱲ᱾ ᱩᱱᱠᱤᱱᱟᱜ ᱴᱟᱭᱤᱢ ᱫᱚ ᱦᱩᱭᱩᱜ ᱠᱟᱱᱟ 8ᱴᱟ AM two 8ᱴᱟ 45 AM᱾ ᱚᱱᱠᱟᱜᱮ ᱥᱮᱠᱮᱱᱰ ᱢᱮᱪ ᱠᱷᱮᱞ ᱞᱟᱹᱜᱤᱫ ᱫᱟᱣ ᱠᱤᱱ ᱧᱟᱢ ᱟᱠᱟᱫᱼᱟ ᱠᱤᱥᱟᱱ ᱵᱨᱟᱫᱟᱨᱥ FC ᱵᱟᱨᱤᱯᱚᱫᱟ, ᱩᱱᱤ ᱛᱩᱞᱩᱡ ᱥᱤᱠᱟᱹᱨᱤᱭᱟᱹ ᱟᱠᱟᱞ ᱪᱮᱴᱨᱟ FC᱾ ᱩᱱᱠᱤᱱᱟᱜ ᱴᱟᱭᱤᱢ ᱫᱚ 8ᱴᱟ 50 ᱠᱷᱚᱱ 9ᱴᱟ 35᱾ ᱚᱱᱠᱟᱜᱮ ᱛᱷᱟᱨᱰ ᱢᱮᱪ ᱠᱷᱮᱞ ᱞᱟᱹᱜᱤᱫ ᱫᱟᱣ ᱠᱤᱱ ᱧᱟᱢ ᱟᱠᱟᱫᱼᱟ MG brothers FC, ᱩᱱᱤ ᱛᱩᱞᱩᱡ ᱥᱤᱠᱟᱹᱨᱤᱭᱟᱹ ᱢᱚᱧᱪᱮᱥᱴᱟᱨ FC᱾ ᱩᱱᱠᱤᱱᱟᱜ ᱴᱟᱭᱤᱢ ᱫᱚ ᱦᱩᱭᱩᱜ ᱠᱟᱱᱟ 9ᱴᱟ 40 ᱠᱷᱚᱱ 10ᱴᱟ 25᱾ ᱚᱱᱠᱟᱜᱮ ᱯᱩᱭᱞᱩ ᱨᱟᱣᱩᱱᱰ ᱨᱮᱭᱟᱜ ᱞᱟᱥᱴ ᱢᱮᱪ ᱞᱮᱠᱟᱛᱮᱠᱤᱱ ᱠᱷᱮᱞ ᱧᱟᱯᱟᱢᱟ ᱢᱤᱥᱚᱱ ᱴᱟᱭᱜᱟᱨ FC Baleshwar, ᱩᱱᱤ ᱛᱩᱞᱩᱡ ᱥᱤᱠᱟᱹᱨᱤᱭᱟᱹ ᱵᱮᱠᱟᱨ ᱡᱤᱱᱫᱮᱜᱤ FC᱾ ᱟᱹᱠᱤᱱᱟᱜ ᱴᱟᱭᱤᱢ ᱫᱚ ᱦᱩᱭᱩᱜ ᱠᱟᱱᱟ 10ᱴᱟ 30 ᱠᱷᱚᱱ 11ᱴᱟ 15᱾ ᱚᱱᱠᱟᱜᱮ ᱥᱮᱠᱮᱱᱰ ᱦᱤᱞᱳᱜ ᱨᱤᱱ ᱢᱮᱱᱫᱚ 7/8/2025 ᱦᱤᱞᱳᱜ ᱨᱤᱱ ᱴᱤᱢ ᱠᱚᱫᱚ ᱠᱚ ᱦᱩᱭᱩᱜ ᱠᱟᱱᱟ, ᱯᱩᱭᱞᱩ ᱨᱮᱠᱤᱱ ᱠᱷᱮᱞᱟ ᱟᱹᱫᱤᱵᱟᱹᱥᱤ ᱦᱚᱱᱴᱚᱨ FC ᱯᱟᱠᱷᱤᱨᱟᱞᱚᱭ, ᱩᱱᱤ ᱛᱩᱞᱩᱡ ᱥᱤᱠᱟᱹᱨᱤᱭᱟᱹ ᱡᱩᱱᱤᱭᱚᱨ FC ᱪᱷᱟᱲᱠᱚᱴᱟ᱾ ᱩᱱᱠᱤᱱᱟᱜ ᱴᱟᱭᱤᱢ ᱫᱚ ᱴᱷᱤᱠ ᱢᱟᱲᱟᱝ ᱦᱤᱞᱳᱜᱟᱜ ᱴᱟᱭᱤᱢ ᱡᱟᱦᱟᱸ ᱞᱮᱠᱟ, ᱥᱮᱠᱮᱱᱰ ᱦᱤᱞᱳᱜᱟᱜ ᱴᱟᱭᱤᱢ ᱦᱚᱸ ᱤᱱᱠᱟᱹᱜᱮ 45 ᱢᱤᱱᱤᱴ ᱠᱟᱛᱮ ᱠᱚ ᱮᱢᱟ ᱠᱚᱣᱟ᱾ ᱛᱚ ᱮᱛᱚᱦᱚᱵ ᱴᱟᱭᱤᱢ ᱫᱚ 8ᱴᱟ ᱠᱷᱚᱱ᱾ ᱛᱚ ᱥᱮᱠᱮᱱᱰ ᱢᱮᱪ ᱠᱤᱱ ᱧᱮᱞ ᱦᱚᱪᱚ ᱵᱚᱣᱟ ᱢᱟ ᱟᱫᱤᱥᱚᱠᱛᱤ FC Mayurbhanj, ᱩᱱᱤ ᱛᱩᱞᱩᱡ ᱥᱤᱠᱟᱹᱨᱤᱭᱟᱹ ᱡᱚᱭ ᱵᱚᱰᱟᱯ FC ᱡᱩᱣᱟᱲᱤᱭᱟ᱾ ᱚᱱᱠᱟᱜᱮ ᱛᱷᱟᱨᱰ ᱢᱮᱪ ᱠᱤᱱ ᱧᱮᱞ ᱦᱚᱪᱚ ᱵᱚᱱᱟ KSGT ᱦᱟᱨᱤᱥ FC Baleshwar, ᱩᱱᱤ ᱛᱩᱞᱩᱡ ᱥᱤᱠᱟᱹᱨᱤᱭᱟᱹ ᱡᱩᱱᱤᱭᱚᱨ FC ᱵᱷᱟᱲᱟᱜᱟᱲᱤᱭᱟ᱾ ᱚᱱᱠᱟᱜᱮ ᱯᱷᱳᱨᱛᱷ ᱢᱮᱪ ᱠᱤᱱ ᱧᱮᱞ ᱦᱚᱪᱚ ᱵᱚᱱᱟ ᱢᱚᱦᱚᱞ ᱠᱚᱨᱠᱚᱪᱤᱭᱟ FC, ᱩᱱᱤ ᱛᱩᱞᱩᱡ ᱥᱤᱠᱟᱹᱨᱤᱭᱟᱹ ᱨᱩᱥᱤᱠᱟ ᱥᱯᱳᱨᱴᱤᱝ FC ᱢᱩᱫᱽᱨᱟᱡᱩᱲᱤ᱾ ᱛᱚ ᱯᱨᱟᱭᱤᱡᱽ ᱡᱩᱫᱤ ᱵᱚᱱ ᱧᱮᱞᱟ, ᱯᱨᱟᱭᱤᱡᱽ ᱫᱚ ᱦᱩᱭᱩᱜ ᱠᱟᱱᱟ ᱯᱩᱭᱞᱩ ᱯᱨᱟᱭᱤᱡᱽ 50,000, ᱥᱮᱠᱮᱱᱰ ᱯᱨᱟᱭᱤᱡᱽ 40,000, ᱛᱷᱟᱨᱰ ᱟᱨ ᱯᱷᱳᱨᱛᱷ ᱞᱮᱠᱟᱛᱮ ᱢᱮᱱᱟᱜ ᱟᱠᱟᱫᱼᱟ 12,000, 12,000᱾ ᱛᱚᱵᱮ ᱥᱟᱱᱟᱢ ᱠᱚᱯᱮ ᱟᱸᱡᱚᱢ ᱠᱮᱫ ᱜᱮᱭᱟ, ᱵᱟᱡᱮᱴ ᱫᱚ ᱯᱩᱨᱟᱹ 1 ᱞᱟᱠᱷ ᱪᱮᱛᱟᱱ ᱨᱮᱭᱟᱜ ᱵᱟᱡᱮᱴ ᱠᱟᱱᱟ᱾ ᱟᱨ ᱛᱚᱵᱮ ᱱᱮᱣᱛᱟ ᱛᱟᱦᱮᱸᱭᱮᱱᱟ ᱦᱤᱡᱩᱜ ᱠᱟᱱ ᱫᱤᱱ ᱨᱮ ᱚᱜᱚᱥᱴ 6 ᱟᱨ 7 ᱛᱟᱹᱨᱤᱠᱷ ᱨᱟᱸᱜᱟᱢᱟᱴᱤᱭᱟ ᱯᱞᱮ ᱜᱨᱟᱣᱩᱱᱰ ᱛᱮᱵᱚ ᱥᱮᱴᱮᱨᱚᱜ ᱢᱟ ᱟᱨ ᱱᱩᱠᱩ ᱴᱤᱢ ᱠᱚᱣᱟᱜ ᱠᱷᱮᱞ ᱧᱮᱞ ᱞᱟᱹᱜᱤᱫ ᱫᱟᱣ ᱦᱟᱛᱟᱣ ᱛᱟᱵᱚᱱ ᱯᱮ᱾ ᱛᱚ ᱡᱟᱹᱥᱛᱤ ᱵᱟᱝ ᱞᱟᱹᱭ ᱠᱟᱛᱮ ᱛᱮᱦᱮᱧᱟᱜ ᱤᱱᱯᱷᱚᱨᱢᱮᱥᱚᱱ ᱱᱮᱣᱛᱟ ᱜᱤᱨᱟᱹ ᱵᱞᱚᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱪᱮᱱᱮᱞ ᱥᱟᱞᱟᱜ ᱱᱚᱝᱠᱟ ᱡᱚᱲᱟᱣ ᱛᱟᱦᱮᱱ ᱛᱟᱵᱚᱱ ᱯᱮ᱾ ᱚᱱᱟ ᱜᱨᱟᱣᱩᱱᱰ ᱠᱷᱚᱱ ᱚᱠᱚᱭ ᱫᱚᱞ ᱨᱟᱱᱟᱨᱥ ᱟᱯ ᱞᱮᱠᱟᱛᱮ ᱛᱟᱦᱮᱱ ᱠᱟᱱᱟᱭ, ᱚᱠᱚᱭ ᱫᱚᱞ ᱥᱮᱢᱤ ᱯᱷᱟᱭᱱᱟᱞᱤᱥᱴ ᱮ ᱵᱮᱱᱟᱜ ᱠᱟᱱᱟ ᱟᱨ ᱚᱠᱚᱭ ᱫᱚᱞ ᱫᱚ ᱱᱤᱭᱟᱹ ᱥᱮᱨᱢᱟ ᱨᱤᱱᱤᱡ ᱪᱟᱢᱯᱤᱭᱟᱱ ᱞᱮᱠᱟᱛᱮ ᱛᱟᱦᱮᱱ ᱠᱟᱱᱟᱭ, ᱟᱯᱮ ᱥᱟᱱᱟᱢ ᱠᱚ ᱱᱚᱣᱟ ᱤᱭᱩᱴᱩᱵᱽ ᱪᱮᱱᱮᱞ ᱨᱮ ᱚᱸᱰᱮᱱᱟᱜ ᱯᱷᱩᱴᱵᱚᱞ ᱠᱷᱮᱞ ᱵᱟᱨᱮᱛᱮ ᱱᱤᱦᱟᱹᱛ ᱥᱟᱹᱜᱩᱱ ᱡᱚᱦᱟᱨ᱾